ᱛᱚ ᱡᱚᱦᱟᱨ᱾ ᱦᱚᱸ, ᱡᱚᱦᱟᱨ ᱜᱮ ᱢᱟ, ᱟᱸᱡᱚᱢᱚᱜ ᱠᱟᱱᱟ ᱵᱮᱥ ᱜᱮ᱾ ᱛᱚ ᱛᱮᱦᱮᱧᱟᱜ ᱱᱚᱜᱼᱚᱭ ᱥᱤᱸᱜᱟᱹᱲ ᱡᱩᱢ ᱨᱮ ᱟᱯᱮ ᱥᱟᱱᱟᱢ ᱠᱚ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱶᱛᱮ ᱡᱚᱛᱚ ᱨᱟᱡᱽ ᱨᱮᱱ ᱥᱮᱸᱜᱮᱞ ᱱᱮᱛᱟ ᱠᱚᱜᱮ ᱤᱧ ᱥᱮᱫ ᱠᱷᱚᱱ ᱥᱮᱸᱜᱮᱞ ᱡᱚᱦᱟᱨ᱾ ᱤᱧ ᱜᱮ ᱥᱮᱸᱜᱮᱞ ᱫᱤᱥᱚᱢ ᱯᱟᱨᱜᱟᱱᱟ ᱥᱩᱱᱟᱨᱟᱢ ᱥᱚᱨᱮᱱ᱾ ᱛᱚ ᱱᱚᱜᱼᱚᱭ ᱛᱮᱦᱮᱧ ᱡᱷᱟᱲᱠᱷᱚᱸᱰ ᱯᱚᱱᱚᱛ ᱨᱮᱭᱟᱜ ᱨᱟᱡᱽᱫᱷᱟᱱᱤ ᱨᱟᱸᱪᱤ ᱨᱮ ᱜᱚᱵᱷᱚᱨᱱᱚᱨ ᱦᱟᱣᱩᱥ ᱥᱟᱢᱟᱝ ᱨᱮ ᱛᱮᱦᱮᱧ ᱫᱚ ᱫᱷᱟᱨᱱᱟ ᱠᱟᱨᱡᱚᱠᱨᱚᱢ ᱛᱟᱦᱮᱸ ᱠᱟᱱᱟ᱾ ᱛᱮᱦᱮᱧᱟᱜ ᱱᱚᱣᱟ ᱫᱷᱟᱨᱱᱟ ᱠᱟᱨᱡᱚᱠᱨᱚᱢ ᱨᱮ ᱡᱷᱟᱲᱠᱷᱚᱸᱰ ᱯᱚᱱᱚᱛ ᱨᱮᱭᱟᱜ ᱞᱟᱜᱽᱵᱷᱟᱜᱽ ᱡᱚᱛᱚ ᱯᱨᱚᱢᱚᱱᱰᱚᱞ ᱠᱷᱚᱱ ᱜᱮ ᱠᱚᱢ ᱵᱮᱥᱤ ᱱᱮᱛᱟ ᱠᱚ ᱥᱮᱞᱮᱫ ᱞᱮᱱᱟ ᱟᱨ ᱚᱱᱠᱟ ᱞᱮᱠᱟᱛᱮ ᱠᱟᱨᱡᱚᱠᱨᱚᱢ ᱟᱹᱰᱤ ᱴᱷᱤᱠ ᱦᱩᱭᱱᱟ᱾ ᱟᱨ ᱟᱹᱰᱤ ᱴᱷᱤᱠ ᱦᱩᱭ ᱨᱮᱭᱟᱜ ᱢᱟᱱᱮ ᱫᱚ ᱱᱚᱣᱟ ᱜᱮ ᱡᱮ ᱡᱚᱛᱚ ᱱᱮᱛᱟ ᱠᱚᱜᱮ ᱠᱚ ᱥᱮᱴᱮᱨ ᱞᱮᱱ ᱛᱟᱦᱮᱸᱫ ᱛᱟᱵᱚ, ᱟᱨ ᱚᱱᱠᱟ ᱞᱮᱠᱟᱛᱮ ᱡᱟᱭᱜᱟ ᱦᱚᱸ ᱛᱮᱦᱮᱧ ᱫᱚ ᱤᱱᱟᱹᱜ ᱜᱟᱱ ᱜᱮ ᱛᱟᱦᱮᱸ ᱠᱟᱱᱟ᱾ ᱠᱟᱨᱚᱱ ᱚᱸᱰᱮ ᱛᱮᱦᱮᱧ ᱫᱚ ᱟᱨᱦᱚᱸ ᱮᱴᱟᱜ ᱥᱚᱝᱜᱚᱴᱷᱚᱱ ᱠᱚᱦᱚᱸ ᱫᱟᱹᱵᱤ ᱞᱮᱠᱟᱛᱮ ᱚᱸᱰᱮ ᱫᱷᱟᱨᱱᱟ ᱠᱟᱨᱡᱚᱠᱨᱚᱢ ᱛᱟᱦᱮᱸ ᱠᱟᱱᱟ᱾ ᱢᱮᱱᱠᱷᱟᱱ ᱵᱟᱹᱠᱤᱭᱟᱜ ᱫᱷᱟᱨᱱᱟ ᱠᱟᱨᱡᱚᱠᱨᱚᱢ ᱟᱨ ᱟᱵᱚᱣᱟᱜ ᱫᱷᱟᱨᱱᱟ ᱠᱟᱨᱡᱚᱠᱨᱚᱢ ᱨᱮᱭᱟᱜ ᱱᱤᱱᱟᱹᱜ ᱜᱮ ᱯᱷᱚᱨᱚᱠ ᱛᱟᱦᱮᱸ ᱠᱟᱱᱟ ᱡᱮ ᱱᱚᱜᱼᱚᱭ ᱟᱵᱚ ᱡᱟᱦᱟᱸ ᱠᱟᱛᱷᱟ ᱵᱚ ᱞᱟᱹᱭᱮᱜᱼᱟ, ᱡᱟᱦᱟᱸ ᱠᱟᱛᱷᱟ ᱵᱚ ᱨᱚᱲᱮᱜᱼᱟ ᱟᱨ ᱡᱟᱦᱟᱸ ᱵᱮᱱᱟᱨ ᱟᱵᱚ ᱞᱟᱜᱟᱣ ᱞᱮᱱ ᱛᱟᱦᱮᱸᱫ, ᱛᱚ ᱚᱱᱟᱨᱮ ᱛᱟᱦᱮᱸ ᱠᱟᱱᱟ ᱡᱮ ᱱᱚᱣᱟ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱟᱨ ᱟᱵᱚ ᱯᱟᱹᱨᱥᱤ ᱡᱤᱛᱠᱟᱹᱨᱤᱭᱟᱹ ᱡᱤᱛ ᱵᱚᱸᱜᱟ ᱯᱷᱳᱴᱳ, ᱟᱨ ᱚᱸᱰᱮ ᱡᱟᱦᱟᱸ ᱠᱟᱛᱷᱟ ᱠᱚ ᱚᱞ ᱞᱮᱱ ᱛᱟᱦᱮᱸᱫ, ᱛᱚ ᱱᱩᱠᱩ ᱯᱨᱮᱥ ᱣᱟᱞᱟ ᱠᱚᱦᱚᱸ ᱟᱨ ᱵᱟᱹᱠᱤ ᱮᱴᱟᱜ ᱥᱚᱝᱜᱚᱴᱷᱚᱱ ᱠᱚᱦᱚᱸ ᱠᱚ ᱧᱮᱞᱮᱫ ᱛᱟᱦᱮᱸᱫ᱾ ᱟᱨ ᱚᱱᱠᱟ ᱞᱮᱠᱟᱛᱮ ᱟᱵᱚᱨᱤᱱ ᱜᱚᱢᱠᱮ ᱠᱚᱦᱚᱸ ᱛᱟᱞᱟ ᱛᱟᱞᱟᱨᱮ ᱢᱤᱫ ᱵᱟᱨ ᱠᱟᱛᱷᱟ ᱠᱚ ᱞᱟᱹᱭᱮᱫ ᱛᱟᱦᱮᱸᱫ᱾ ᱛᱚ ᱚᱱᱟᱨᱮ ᱱᱚᱜᱼᱚᱭ ᱡᱮ ᱟᱵᱚ ᱡᱟᱦᱟᱸ ᱠᱟᱛᱷᱟ ᱵᱚ ᱞᱟᱹᱭ ᱟᱠᱟᱫᱼᱟ ᱡᱮ ᱟᱹᱫᱤᱵᱟᱹᱥᱤ ᱜᱟᱶ ᱥᱚᱢᱟᱡᱽ ᱨᱮ ᱥᱚᱝᱵᱤᱫᱷᱟᱱ, ᱠᱟᱹᱱᱩᱱ ᱟᱨ ᱡᱚᱱᱛᱚᱱᱛᱨᱚ ᱞᱟᱜᱮ ᱞᱟᱹᱜᱩᱜ ᱢᱟ᱾ ᱛᱚ ᱱᱚᱣᱟ ᱨᱮᱭᱟᱜ ᱚᱱᱟ ᱨᱟᱡᱽᱫᱷᱟᱱᱤ ᱨᱮ ᱛᱚ ᱞᱟᱜᱽᱵᱷᱟᱜᱽ ᱚᱸᱰᱮ ᱫᱚ ᱟᱹᱰᱤᱜᱟᱱ ᱪᱟᱹᱠᱨᱤᱡᱤᱵᱤ ᱠᱚᱠᱚ ᱛᱟᱦᱮᱸ ᱠᱟᱱᱟ ᱟᱨ ᱟᱹᱰᱤ ᱞᱮᱠᱟᱱ ᱦᱚᱲ᱾ ᱢᱮᱱᱠᱷᱟᱱ ᱟᱵᱚ ᱡᱟᱦᱟᱸ ᱠᱟᱛᱷᱟ ᱠᱚᱵᱚ ᱥᱚᱫᱚᱨᱮᱫ ᱛᱟᱦᱮᱸᱫ, ᱡᱟᱦᱟᱸ ᱠᱟᱛᱷᱟ ᱠᱚᱵᱚ ᱞᱟᱹᱭᱮᱫ ᱛᱟᱦᱮᱸᱫ, ᱛᱚ ᱦᱚᱲ ᱦᱚᱸ ᱟᱹᱰᱤ ᱜᱚᱨ ᱛᱮᱠᱚ ᱟᱸᱡᱚᱢᱮᱫ ᱛᱟᱦᱮᱸᱫ ᱡᱮ ᱱᱚᱜᱼᱚᱭ ᱵᱷᱟᱨᱚᱛ ᱫᱤᱥᱚᱢ ᱥᱟᱹᱫᱷᱤᱱ ᱠᱟᱛᱮ ᱟᱭᱢᱟ ᱥᱟᱞ ᱦᱩᱭᱮᱱᱟ, ᱢᱮᱱᱠᱷᱟᱱ ᱟᱹᱫᱤᱵᱟᱹᱥᱤ ᱥᱚᱢᱟᱡᱽ ᱨᱮᱫᱚ, ᱟᱹᱛᱩ ᱨᱮᱫᱚ ᱱᱤᱛᱚᱜ ᱫᱷᱟᱹᱨᱤᱡ ᱥᱚᱝᱵᱤᱫᱷᱟᱱ, ᱠᱟᱹᱱᱩᱱ ᱟᱨ ᱡᱚᱱᱛᱚᱱᱛᱨᱚ ᱞᱟᱹᱜᱩ ᱵᱟᱹᱱᱩᱜᱼᱟ, ᱡᱟᱦᱟᱸ ᱠᱟᱨᱚᱱ ᱛᱮ ᱟᱹᱫᱤᱵᱟᱹᱥᱤ ᱥᱚᱥᱟᱥᱚᱱ ᱵᱮᱵᱚᱥᱛᱷᱟ ᱨᱤᱱ ᱡᱟᱦᱟᱸᱭ ᱵᱚᱝᱥᱟᱱᱩᱜᱟᱛ ᱵᱟᱪᱷᱟᱣ ᱟᱠᱟᱱ ᱢᱟᱹᱡᱷᱤ ᱯᱟᱨᱜᱟᱱᱟ ᱠᱚ ᱟᱠᱚ ᱨᱟᱡᱽ ᱛᱟᱱᱛᱨᱤᱠ ᱛᱟᱱᱟᱥᱟᱦᱤ ᱠᱚ ᱪᱟᱞᱟᱣᱮᱫᱼᱟ, ᱟᱨ ᱡᱟᱦᱟᱸ ᱠᱟᱨᱚᱱ ᱛᱮ ᱥᱟᱢᱟᱡᱤᱠ ᱵᱚᱦᱤଷ୍ᱠᱟᱨ, ᱰᱟᱹᱱ ᱰᱟᱸᱰᱚᱢ, ᱟᱸᱫᱷᱟ ᱯᱟᱹᱛᱭᱟᱹᱣ, ᱱᱟᱥᱟᱯᱟᱱ, ᱵᱷᱳᱴ ᱠᱤᱨᱤᱧ ᱟᱹᱠᱷᱨᱤᱧ, ᱢᱟᱦᱤᱞᱟ ᱵᱤᱨᱳᱫᱷᱤ ᱢᱟᱱᱥᱤᱠᱛᱟ, ᱱᱚᱣᱟ ᱡᱟᱦᱟᱸ ᱚᱥᱟᱝᱵᱤᱫᱷᱟᱱᱤᱠ ᱠᱟᱹᱢᱤ ᱠᱚ ᱠᱟᱹᱢᱤ ᱠᱟᱱᱟ, ᱡᱟᱦᱟᱸ ᱠᱟᱨᱚᱱ ᱛᱮ ᱟᱹᱛᱩ ᱥᱚᱢᱟᱡᱽ ᱫᱚ ᱜᱩᱞᱟᱢ ᱨᱮᱠᱚ ᱫᱚᱦᱚ ᱟᱠᱟᱫ᱾ ᱛᱚ ᱚᱸᱰᱮ ᱱᱚᱣᱟ ᱠᱟᱛᱷᱟ ᱠᱚ ᱟᱵᱚ ᱵᱚ ᱫᱚᱦᱚ ᱞᱮᱜᱼᱟ ᱛᱮᱦᱮᱧᱟᱜ ᱫᱟᱹᱵᱤ ᱨᱮ᱾ ᱥᱟᱞᱟᱜ ᱛᱮ ᱱᱚᱜᱼᱚᱭ ᱡᱮ ᱟᱵᱚ 15 ᱠᱟᱨᱳᱲ ᱟᱹᱫᱤᱵᱟᱹᱥᱤ ᱛᱮᱦᱮᱧ ᱫᱷᱟᱹᱨᱤᱡ ᱵᱷᱟᱨᱚᱛ ᱥᱚᱨᱠᱟᱨ ᱥᱟᱨᱱᱟ ᱫᱷᱚᱨᱚᱢ ᱠᱳᱰ ᱵᱟᱭ ᱮᱢ ᱟᱠᱟᱣᱟᱫ ᱵᱚᱱᱟ, ᱡᱟᱦᱟᱸ ᱠᱟᱨᱚᱱ ᱛᱮ ᱟᱹᱫᱤᱵᱟᱹᱥᱤ ᱠᱚ ᱡᱚᱵᱚᱨ ᱦᱤᱱᱫᱩ, ᱢᱩᱥᱚᱞᱢᱟᱱ, ᱤᱥᱟᱹᱭ ᱫᱷᱚᱨᱚᱢ ᱥᱮᱫ ᱚᱨᱚᱜ ᱯᱚᱡᱤᱥᱚᱱ ᱨᱮ ᱢᱮᱱᱟᱜ ᱵᱚᱱᱟ᱾ ᱛᱚ ᱱᱚᱣᱟ ᱟᱞᱚ ᱦᱩᱭᱩᱜ ᱢᱟ᱾ ᱟᱨ ᱥᱟᱞᱟᱜ ᱛᱮ ᱨᱟᱥᱴᱨᱤᱭᱚ ᱢᱟᱱᱭᱚᱛᱟ ᱯᱨᱟᱯᱛ ᱥᱟᱱᱛᱟᱞᱤ ᱵᱷᱟᱥᱟ, ᱡᱟᱦᱟᱸ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮᱭᱟᱜ ᱟᱹᱭᱩᱨ ᱛᱮ 22 ᱰᱤᱥᱮᱢᱵᱚᱨ 2003 ᱨᱮ ᱟᱸᱜᱚᱪ ᱞᱮᱱᱟ, ᱚᱱᱟ ᱱᱚᱣᱟ ᱡᱷᱟᱲᱠᱷᱚᱸᱰ ᱨᱮ ᱚᱱᱩᱪᱷᱮᱫ 345 ᱞᱮᱠᱟᱛᱮ ᱞᱚᱜᱚᱱ ᱯᱨᱚᱛᱷᱚᱢ ᱨᱟᱡᱽ ᱯᱟᱹᱨᱥᱤ ᱵᱮᱱᱟᱜ ᱢᱟ ᱟᱨ ᱥᱟᱞᱟᱜ ᱛᱮ ᱦᱳ, ᱢᱩᱱᱰᱟ, ᱠᱩᱲᱩᱠ, ᱠᱷᱟᱲᱭᱟ ᱵᱷᱟᱥᱟ ᱨᱮᱭᱟᱜ ᱦᱚᱸ ᱱᱚᱣᱟ ᱡᱷᱟᱲᱠᱷᱚᱸᱰ ᱨᱮ ᱚᱱᱟ ᱨᱮᱭᱟᱜ ᱦᱚᱸ ᱚᱞ ᱯᱟᱲᱦᱟᱣ ᱪᱮ ᱞᱟᱱᱛᱤ ᱦᱩᱭᱩᱜ ᱢᱟ᱾ ᱛᱚ ᱱᱚᱣᱟ ᱨᱮ ᱛᱮᱦᱮᱧ ᱱᱚᱣᱟ ᱨᱟᱡᱽᱫᱷᱟᱱᱤ ᱨᱮ ᱟᱹᱰᱤ ᱱᱟᱯᱟᱭ ᱜᱮ ᱫᱷᱟᱨᱱᱟ ᱠᱟᱨᱡᱚᱠᱨᱚᱢ ᱠᱚ ᱦᱩᱭ ᱟᱠᱟᱱᱟ᱾ ᱟᱨ ᱱᱚᱣᱟ ᱨᱮᱭᱟᱜ ᱱᱟᱦᱟᱜ ᱚᱨᱥᱚᱝ ᱡᱷᱟᱲᱠᱷᱚᱸᱰ ᱪᱮ ᱮᱴᱟᱜ ᱨᱟᱡᱽ ᱨᱮᱦᱚᱸ ᱚᱱᱟᱛᱮ ᱦᱩᱭᱩᱜᱼᱟ ᱡᱮ ᱚᱸᱰᱮ ᱟᱹᱰᱤᱜᱟᱱ ᱤᱭᱩᱴᱤᱭᱩᱵᱟᱨ ᱠᱚ ᱛᱟᱦᱮᱸ ᱠᱟᱱᱟ ᱟᱨ ᱯᱨᱮᱥ ᱣᱟᱞᱟ ᱦᱚᱸᱠᱚ ᱛᱟᱦᱮᱸ ᱠᱟᱱᱟ᱾ ᱪᱷᱟᱯᱟᱜ ᱜᱮᱭᱟ ᱱᱟᱦᱟᱜ ᱱᱤᱭᱩᱡᱽ ᱠᱚ᱾ ᱟᱨ ᱟᱵᱚᱣᱟᱜ ᱡᱟᱦᱟᱸ ᱫᱟᱹᱵᱤ, ᱚᱱᱟ ᱠᱚ ᱴᱷᱤᱠ ᱥᱟᱺᱦᱤᱡ, ᱠᱮᱴᱮᱡ ᱥᱟᱺᱦᱤᱡ ᱫᱚᱦᱚ ᱟᱠᱟᱱᱟ᱾ ᱟᱨ ᱱᱤᱛᱚᱜ ᱫᱚ ᱱᱚᱣᱟ ᱠᱚ ᱯᱩᱨᱟᱹ ᱡᱷᱟᱲᱠᱷᱚᱸᱰ ᱨᱮ, ᱫᱤᱥᱚᱢ ᱨᱮ ᱵᱤᱪᱟᱹᱨ ᱪᱟᱞᱟᱜ ᱠᱟᱱᱟ ᱟᱨ ᱪᱟᱞᱟᱜᱼᱟ᱾ ᱟᱨ ᱟᱵᱚ ᱜᱮ ᱵᱚᱫᱚᱞ ᱵᱚ ᱟᱹᱜᱩ ᱫᱟᱲᱮᱭᱟᱜᱼᱟ᱾ ᱦᱚᱲ ᱠᱚ ᱵᱤᱪᱟᱹᱨᱮᱫ ᱜᱮᱭᱟ, ᱟᱵᱚ ᱦᱚᱸᱵᱚ ᱵᱤᱪᱟᱹᱨᱮᱫ ᱜᱮᱭᱟ᱾ ᱢᱮᱱᱠᱷᱟᱱ ᱱᱚᱜᱼᱚᱭ ᱡᱮ ᱟᱵᱚ ᱠᱚ ᱛᱟᱞᱟᱨᱮ ᱟᱵᱚᱭᱤᱡ ᱜᱚᱢᱠᱮ ᱡᱟᱦᱟᱸ ᱠᱟᱛᱷᱟᱭ ᱫᱚᱦᱚ ᱟᱠᱟᱫ ᱵᱚᱱᱟ, ᱡᱟᱦᱟᱸ ᱟᱥ ᱟᱨ ᱩᱭᱦᱟᱹᱨ ᱟᱵᱚᱭᱤᱡ ᱜᱚᱢᱠᱮᱭᱟᱜ ᱢᱮᱱᱟᱜᱼᱟ, ᱠᱟᱨᱚᱱ ᱱᱤᱛᱚᱜ ᱫᱚ ᱱᱮᱛᱟ ᱫᱚᱵᱚᱱ ᱥᱟᱸᱜᱮ ᱜᱮᱭᱟ, ᱢᱮᱱᱠᱷᱟᱱ ᱠᱟᱹᱢᱤ ᱨᱮᱵᱚ ᱠᱚᱢᱚᱜ ᱠᱟᱱᱟ᱾ ᱛᱚ ᱮᱱᱦᱚᱸ ᱡᱟᱦᱟᱸ ᱠᱟᱨᱡᱚᱠᱨᱚᱢ ᱱᱤᱛᱚᱜ ᱞᱮᱛᱟᱲ ᱪᱟᱞᱟᱜ ᱠᱟᱱᱟ ᱢᱤᱫ ᱪᱟᱸᱫᱚ ᱜᱟᱱ ᱠᱷᱚᱱ, ᱱᱚᱣᱟᱛᱮ ᱥᱟᱱᱟᱢ ᱟᱹᱛᱩ ᱫᱤᱥᱚᱢ, ᱟᱹᱫᱤᱵᱟᱹᱥᱤ ᱟᱹᱛᱩ ᱫᱤᱥᱚᱢ ᱵᱷᱟᱨᱚᱛ ᱨᱮ ᱛᱟᱨᱠᱚᱜ ᱠᱟᱱ ᱜᱮᱭᱟ᱾ ᱟᱨ ᱱᱩᱠᱩ ᱥᱚᱥᱟᱥᱚᱱ ᱵᱮᱵᱚᱥᱛᱷᱟ ᱨᱮᱱ ᱡᱟᱦᱟᱸᱭ ᱵᱚᱝᱥᱟᱱᱩᱜᱚᱛ ᱢᱟᱹᱡᱷᱤ ᱯᱟᱨᱜᱟᱱᱟ, ᱱᱩᱠᱩ ᱫᱷᱟᱹᱨᱤᱡ ᱛᱟᱨᱠᱚ ᱫᱚ ᱥᱮᱴᱮᱨᱚᱜ ᱠᱟᱱ ᱜᱮᱭᱟ᱾ ᱟᱨ ᱛᱮᱦᱮᱧᱟᱜ ᱠᱟᱨᱡᱚᱠᱨᱚᱢ ᱫᱚ ᱟᱹᱰᱤ ᱱᱟᱯᱟᱭ ᱥᱮᱞᱮᱫ ᱦᱩᱭᱮᱱᱟ᱾ ᱛᱚ ᱚᱱᱟᱛᱮ ᱥᱟᱱᱟᱢ ᱡᱷᱟᱲᱠᱷᱚᱸᱰ ᱠᱷᱚᱱ ᱡᱟᱦᱟᱸ ᱛᱤᱱᱟᱹᱜ ᱜᱮ ᱟᱵᱚᱨᱮᱱ ᱥᱮᱸᱜᱮᱞ ᱱᱮᱛᱟ ᱟᱨ ᱠᱟᱨᱡᱚᱠᱨᱛᱟ ᱠᱚ ᱥᱮᱞᱮᱫ ᱞᱮᱱᱟ, ᱠᱚᱲᱟ ᱠᱩᱲᱤ, ᱛᱚ ᱥᱮᱸᱜᱮᱞ ᱥᱮᱫ ᱠᱷᱚᱱ ᱟᱨ ᱤᱧ ᱥᱮᱸᱜᱮᱞ ᱫᱤᱥᱚᱢ ᱯᱟᱨᱜᱟᱱᱟ ᱥᱮᱫ ᱠᱷᱚᱱ ᱩᱱᱠᱩ ᱥᱟᱱᱟᱢ ᱠᱚᱜᱮ ᱟᱹᱰᱤ ᱜᱩᱱ ᱢᱟᱱᱟᱣ, ᱥᱟᱨᱦᱟᱣ ᱟᱨ ᱡᱚᱦᱟᱨ᱾ ᱟᱨ ᱵᱟᱹᱠᱤ ᱡᱟᱦᱟᱸ ᱜᱮ ᱛᱟᱵᱚ ᱱᱤᱛᱚᱜ ᱱᱚᱣᱟ ᱜᱮᱭᱟᱯᱚᱱ ᱮᱢᱚᱜ ᱨᱮᱭᱟᱜ ᱠᱟᱹᱢᱤ ᱡᱟᱦᱟᱸ ᱟᱹᱣᱨᱤ ᱥᱟᱹᱛᱚᱜᱼᱟ, ᱛᱚ ᱞᱟᱜᱟᱛᱟᱨ ᱵᱞᱚᱠ ᱟᱨ ᱡᱮᱞᱟ ᱠᱚᱨᱮ ᱡᱟᱹᱨᱤ ᱵᱚ ᱫᱚᱦᱚᱭ ᱜᱮᱭᱟ, ᱡᱟᱦᱟᱸ ᱡᱟᱦᱟᱸ ᱮᱞᱟᱠᱟ ᱨᱮ ᱵᱟᱭ ᱦᱩᱭ ᱟᱠᱟᱱᱟ᱾ ᱟᱫᱚ ᱢᱟ, ᱱᱤᱭᱟᱹ ᱠᱟᱛᱷᱟ ᱠᱚ ᱨᱚᱲ ᱠᱟᱛᱮ ᱜᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱛᱚ ᱢᱟ, ᱥᱟᱱᱟᱢ ᱠᱚ ᱡᱚᱦᱟᱨ᱾ ᱥᱟᱨᱦᱟᱣ ᱟᱨ ᱟᱹᱰᱤ ᱥᱟᱨᱦᱟᱣ᱾ ᱥᱮᱸᱜᱮᱞ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱᱟᱜ ᱵᱤᱪᱟᱹᱨ ᱠᱚ ᱟᱨ ᱱᱚᱜᱼᱚᱭ ᱨᱟᱸᱪᱤ ᱠᱟᱨᱡᱚᱠᱨᱚᱢ ᱪᱮᱛᱟᱱ ᱨᱮ ᱛᱤᱱᱟᱹᱜ ᱵᱤᱪᱟᱹᱨ ᱵᱤᱱ ᱞᱟᱹᱭᱟᱫ ᱵᱚᱱᱟ, ᱚᱱᱟ ᱞᱟᱹᱜᱤᱫ ᱛᱮ ᱟᱨ ᱫᱚᱦᱲᱟ ᱛᱮ ᱢᱟ ᱟᱹᱰᱤ ᱟᱹᱰᱤ ᱥᱟᱨᱦᱟᱣ᱾ ᱟᱫᱚ ᱛᱟᱵᱚ ᱛᱮᱦᱮᱧᱟᱜ ᱥᱚᱢᱚᱭ ᱫᱚ ᱱᱟᱦᱟᱜ ᱦᱩᱭᱮᱱᱟ᱾ ᱟᱫᱚ ᱱᱤᱛᱚᱜ ᱫᱚ ᱟᱵᱚ ᱡᱩᱢᱤᱫ ᱵᱟᱠᱷᱮᱲ ᱵᱚᱱ ᱵᱟᱠᱷᱮᱲᱟ᱾ ᱟᱨ ᱤᱧ ᱛᱟᱵᱚᱱᱟ ᱡᱩᱢᱤᱫ ᱵᱟᱠᱷᱮᱲ ᱱᱟᱦᱟᱜ ᱤᱧ ᱵᱟᱠᱷᱮᱲᱮᱫ ᱛᱟᱵᱚᱱᱟ, ᱟᱵᱚ ᱚᱱᱟᱜᱮ ᱵᱚᱱ ᱛᱮᱞᱟ ᱤᱫᱤᱭᱟ᱾ ᱟᱨ ᱤᱱᱟᱹ ᱛᱟᱭᱚᱢ ᱡᱩᱫᱤ ᱡᱟᱦᱟᱸ ᱜᱮ, ᱡᱩᱫᱤ ᱚᱱᱠᱟ ᱞᱟᱹᱭ ᱞᱮᱠᱟᱱᱟᱜ ᱠᱟᱛᱷᱟ ᱨᱤᱯᱳᱨᱴ ᱠᱚ ᱛᱟᱦᱮᱱ ᱠᱷᱟᱱ ᱫᱚᱵᱚᱱ ᱟᱸᱡᱚᱢᱟ, ᱟᱨ ᱵᱟᱝᱠᱷᱟᱱ ᱤᱱᱟᱹ ᱛᱟᱭᱚᱢ ᱫᱚ ᱢᱟ ᱡᱚᱦᱟᱨ ᱜᱮ᱾ ᱟᱹᱞᱤᱧ ᱢᱟᱞᱫᱟ ᱡᱚᱱ ᱟᱡ ᱢᱟᱞᱦᱟᱨᱤ ᱢᱩᱨᱢᱩ ᱥᱟᱦᱮᱵᱽ ᱟᱨ ᱢᱮᱰᱟᱢ ᱥᱟᱞᱟᱜ ᱛᱮ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱟᱹᱢᱤ ᱠᱚ ᱥᱮᱸᱜᱮᱞ ᱡᱚᱦᱟᱨ᱾ ᱟᱨ ᱱᱚᱜᱼᱚᱭ ᱟᱵᱚ ᱥᱮᱸᱜᱮᱞ ᱡᱩᱢᱤᱫ ᱟᱹᱰᱤᱜᱟᱱ ᱠᱚᱵᱚᱱ, ᱠᱮᱯᱴᱮᱱ ᱠᱚᱵᱚᱱ ᱥᱮᱞᱮᱫ ᱟᱠᱟᱱᱟ᱾ ᱟᱫᱚ ᱫᱤᱱ ᱦᱤᱞᱳᱜ ᱜᱮ ᱪᱚᱨᱪᱟ ᱨᱮ ᱢᱮᱱᱟᱜ ᱵᱚᱱᱟ᱾ ᱛᱟᱦᱚᱞᱮ ᱢᱟᱞᱫᱟ ᱡᱚᱱ ᱦᱚᱸ ᱱᱚᱜᱼᱚᱭ ᱦᱚᱵᱤᱵᱽᱯᱩᱨ ᱵᱞᱚᱠ, ᱛᱮᱦᱮᱧ ᱫᱚ ᱵᱟᱢᱩᱱᱰᱤᱦᱟ ᱵᱞᱚᱠ ᱨᱮ ᱱᱚᱣᱟ ᱟᱭᱥᱤ ᱥᱚᱸᱜᱮ ᱠᱚ ᱧᱟᱯᱟᱢ ᱮᱱᱟ, ᱚᱱᱟ ᱥᱟᱨᱴᱤᱯᱷᱤᱠᱮᱴ ᱠᱚ ᱮᱢᱟᱣᱟᱫᱮᱭᱟ᱾ ᱟᱨ ᱤᱱᱟᱹ ᱞᱟᱦᱟ ᱨᱮᱫᱚ ᱵᱞᱚᱠ ᱵᱤᱰᱤᱳ ᱠᱚ ᱮᱢᱟᱣᱟᱫᱮᱭᱟ᱾ ᱛᱚ ᱱᱚᱣᱟ ᱢᱤᱫᱴᱮᱡ ᱟᱞᱮ ᱦᱚᱵᱤᱵᱽᱯᱩᱨ ᱵᱟᱢᱩᱱᱰᱤᱦᱟ ᱱᱚᱣᱟᱛᱮ ᱠᱟᱹᱢᱤ ᱦᱚᱨᱟ ᱞᱟᱦᱟ ᱪᱟᱞᱟᱣ ᱮᱱᱟ᱾ ᱡᱟᱦᱟᱸ ᱛᱤᱱᱟᱹᱜ ᱟᱞᱮ ᱦᱚᱵᱤᱵᱽᱯᱩᱨ, ᱛᱟᱨᱯᱚᱨᱮ ᱱᱚᱣᱟ ᱵᱟᱢᱩᱱᱰᱤᱦᱟ ᱵᱞᱚᱠ, ᱱᱚᱣᱟ ᱦᱚᱵᱤᱵᱽᱯᱩᱨ ᱢᱟ ᱮᱥᱴᱤ ᱮᱞᱟᱠᱟ ᱠᱟᱱᱟ, ᱥᱟᱱᱛᱟᱲ ᱜᱮ ᱡᱟᱹᱥᱛᱤ ᱢᱮᱱᱟᱜ ᱠᱚᱣᱟ᱾ ᱟᱫᱚ ᱱᱚᱣᱟ ᱠᱚᱨᱮᱱ ᱫᱚ ᱡᱟᱹᱥᱛᱤ ᱢᱟᱨᱮ ᱰᱟᱦᱟᱨ ᱢᱟᱨᱮ ᱩᱭᱦᱟᱹᱨ ᱨᱮᱱ ᱜᱮ᱾ ᱛᱚ ᱱᱚᱣᱟ ᱞᱮᱠᱟᱛᱮ ᱟᱹᱰᱤ ᱫᱤᱱ ᱠᱷᱚᱱ ᱜᱮ ᱱᱚᱜᱼᱚᱭ ᱢᱟᱱᱮ ᱥᱚᱝᱵᱤᱫᱷᱟᱱ ᱡᱚᱱᱚᱛᱚᱱᱛᱨᱚ ᱠᱟᱛᱷᱟ ᱵᱟᱝ ᱠᱚ ᱵᱟᱰᱟᱭᱟ᱾ ᱟᱫᱚ ᱱᱤᱛᱚᱜ ᱱᱚᱣᱟ ᱡᱟᱦᱟᱸ ᱥᱢᱟᱨᱚᱠ ᱞᱤᱯᱤ ᱮᱢ ᱛᱟᱞᱟᱛᱮ ᱱᱚᱣᱟ ᱯᱟᱥᱱᱟᱣ ᱮᱱᱟ ᱡᱮ ᱱᱚᱜᱼᱚᱭ ᱜᱚᱴᱟ ᱵᱷᱟᱨᱚᱛ ᱫᱤᱥᱚᱢ ᱨᱮᱜᱮ ᱡᱚᱛᱚ ᱟᱹᱫᱤᱵᱟᱹᱥᱤ ᱮᱞᱟᱠᱟ ᱨᱮᱫᱚ ᱱᱚᱜᱼᱚᱭ ᱥᱚᱝᱵᱤᱫᱷᱟᱱ ᱡᱚᱱᱚᱛᱚᱱᱛᱨᱚ ᱞᱟᱹᱜᱩ ᱞᱟᱹᱜᱤᱫ ᱛᱮ ᱱᱚᱜᱼᱚᱭ ᱛᱷᱨᱩ BDO ᱢᱚᱦᱟᱢᱚᱦᱤᱢ ᱨᱟᱥᱴᱨᱚᱯᱚᱛᱤ ᱴᱷᱮᱱ ᱱᱚᱣᱟ ᱥᱢᱟᱨᱚᱠ ᱞᱤᱯᱤ ᱮᱢᱚᱜ ᱦᱩᱭᱩᱜ ᱠᱟᱱᱟ᱾ ᱱᱚᱣᱟ ᱢᱟᱢᱞᱟ ᱦᱟᱹᱵᱤᱡ ᱱᱚᱣᱟ ᱮᱢ ᱥᱟᱹᱛ ᱮᱱᱟ᱾ ᱱᱤᱭᱟᱹᱛᱮ ᱵᱮᱥ ᱵᱷᱟᱜᱮ ᱵᱩᱡᱷᱟᱹᱣ ᱮᱱᱟ ᱡᱮ ᱱᱤᱛᱚᱜ ᱫᱚ ᱟᱵᱚ ᱛᱟᱞᱟᱨᱮ ᱡᱟᱦᱟᱸ ᱛᱤᱱᱟᱹᱜ ᱩᱱᱫᱤᱱ ᱠᱷᱚᱱ ᱱᱚᱜᱼᱚᱭ ᱵᱮᱜᱽᱲᱟ ᱜᱮ ᱢᱮᱱᱟᱜ ᱠᱚᱣᱟ, ᱩᱢᱩᱜ, ᱵᱷᱩᱞᱩᱜ, ᱰᱷᱩᱞ, ᱰᱟᱸᱰᱚᱢ, ᱵᱟᱨᱚᱱ, ᱱᱚᱣᱟ ᱨᱮᱜᱮ ᱢᱮᱱᱟᱜ ᱠᱚᱣᱟ ᱡᱷᱟᱹᱞᱤ ᱛᱷᱟᱹᱞᱤ᱾ ᱟᱫᱚ ᱱᱤᱛᱚᱜ ᱥᱮᱸᱜᱮᱞ ᱜᱮ ᱮᱠᱢᱟᱛᱨᱚ ᱱᱚᱜᱼᱚᱭ ᱵᱤᱪᱟᱹᱨᱮ ᱮᱢᱚᱜ ᱠᱟᱱᱟ᱾ ᱟᱨ ᱮᱢ ᱮᱢ ᱛᱮᱜᱮ ᱱᱚᱜᱼᱚᱭ ᱱᱤᱛᱚᱜ ᱫᱚ ᱟᱹᱰᱤ ᱜᱟᱱ ᱦᱚᱲ ᱦᱚᱸ ᱢᱟᱱᱮ ᱱᱤᱛᱚᱜ ᱦᱚᱸ ᱠᱚᱯᱞᱚᱜ ᱨᱮᱜᱮ ᱢᱮᱱᱟᱜ ᱠᱚᱣᱟ, ᱞᱮᱠᱤᱱ ᱱᱤᱨᱚᱯᱮᱠᱠᱷᱚ ᱨᱮᱜᱮ ᱢᱮᱱᱟᱜ ᱠᱚᱣᱟ᱾ ᱮᱱᱛᱮ ᱨᱮᱦᱚᱸ ᱱᱚᱣᱟ ᱥᱮᱸᱜᱮᱞ ᱫᱚ ᱟᱵᱚ ᱠᱟᱱᱟ ᱟᱨ ᱱᱚᱣᱟᱛᱮ ᱵᱤᱪᱟᱹᱨ ᱯᱷᱟᱭᱞᱟᱜ ᱠᱟᱱᱟ᱾ ᱟᱨ ᱟᱹᱰᱤ ᱜᱟᱱ ᱦᱚᱲ ᱱᱚᱛᱮ ᱡᱤᱛᱩᱜ ᱠᱟᱱᱟ ᱠᱚ ᱡᱮ ᱱᱤᱛᱚᱜ ᱫᱚ ᱮᱴᱟᱜ ᱟᱹᱫᱤᱵᱟᱹᱥᱤ, ᱮᱴᱟᱜ ᱠᱚ ᱞᱮᱠᱟ, ᱚᱼᱟᱹᱫᱤᱵᱟᱹᱥᱤ ᱦᱚᱲ ᱞᱮᱠᱟ ᱟᱵᱚ ᱦᱚᱸ ᱡᱟᱛᱮ ᱟᱵᱚ ᱛᱟᱞᱟᱨᱮ ᱵᱤᱪᱟᱹᱨ ᱦᱟᱨᱟᱜ ᱢᱟ ᱟᱨ ᱵᱤᱪᱟᱹᱨ ᱦᱩᱭᱩᱜ ᱢᱟ᱾ ᱱᱚᱣᱟ ᱟᱵᱚ ᱵᱷᱤᱛᱨᱤ ᱡᱟᱦᱟᱸ ᱜᱩᱞᱟᱢᱤ ᱵᱮᱵᱚᱥᱛᱷᱟ ᱢᱮᱱᱟᱜᱼᱟ, ᱱᱚᱣᱟ ᱠᱷᱚᱱ ᱡᱟᱛᱮ ᱪᱷᱩᱴᱠᱟᱨᱟ ᱠᱚ ᱧᱟᱢ ᱟᱵᱚᱨᱮᱱ ᱟᱹᱫᱤᱵᱟᱹᱥᱤ, ᱟᱨ ᱥᱚᱝᱵᱤᱫᱷᱟᱱ ᱡᱚᱱᱚᱛᱚᱱᱛᱨᱚ ᱞᱟᱹᱜᱩ ᱠᱟᱛᱮ ᱟᱵᱚ ᱥᱚᱴᱷᱤᱠ ᱵᱤᱪᱟᱹᱨ ᱵᱚᱱ ᱧᱟᱢ ᱢᱟ᱾ ᱱᱚᱣᱟ ᱜᱮ ᱱᱤᱛᱚᱜ ᱟᱵᱚᱣᱟᱜ ᱢᱩᱫᱽᱫᱟ, ᱱᱚᱣᱟ ᱜᱮ ᱱᱤᱛᱚᱜ ᱟᱵᱚ ᱢᱟᱨᱟᱝ ᱠᱟᱹᱢᱤ᱾ ᱱᱚᱜᱼᱚᱭ ᱡᱷᱟᱲᱠᱷᱚᱸᱰ ᱯᱚᱱᱚᱛ ᱨᱮᱦᱚᱸ ᱱᱚᱜᱼᱚᱭ ᱟᱹᱰᱤᱜᱟᱱ ᱵᱞᱚᱠ ᱥᱛᱚᱨ ᱨᱮ ᱱᱚᱣᱟ ᱥᱢᱟᱨᱚᱠ ᱞᱤᱯᱤ ᱮᱢ ᱦᱩᱭᱩᱜ ᱠᱟᱱᱟ᱾ ᱟᱨ ᱛᱮᱦᱮᱧ ᱫᱚ ᱱᱚᱜᱼᱚᱭ ᱨᱟᱸᱪᱤ ᱨᱮ ᱜᱚᱵᱷᱚᱨᱱᱢᱮᱱᱴ ᱨᱮ ᱥᱚᱨᱠᱟᱨ ᱨᱟᱡᱽᱡᱚᱯᱟᱞ ᱴᱷᱮᱱ ᱠᱚ ᱮᱢ ᱠᱮᱫᱟ᱾ ᱱᱚᱣᱟ ᱟᱹᱰᱤ ᱢᱟᱨᱟᱝ ᱥᱟᱸᱫᱮᱥ ᱟᱵᱚ ᱞᱟᱹᱜᱤᱫ ᱛᱮ, ᱥᱮᱸᱜᱮᱞ ᱚᱵᱷᱤᱡᱟᱱ ᱞᱟᱹᱜᱤᱫ ᱛᱮ, ᱟᱹᱫᱤᱵᱟᱹᱥᱤ ᱠᱚ ᱞᱟᱹᱜᱤᱫ ᱛᱮ, ᱚᱱᱟ ᱫᱷᱟᱹᱨᱛᱤ ᱨᱮᱱ ᱟᱹᱫᱤᱵᱟᱹᱥᱤ ᱞᱟᱹᱜᱤᱫ ᱛᱮ ᱱᱚᱣᱟ ᱡᱮ ᱱᱚᱜᱼᱚᱭ ᱢᱩᱫᱽᱫᱟ ᱥᱟᱢᱟᱝ ᱮᱱᱟ ᱡᱮ ᱥᱚᱝᱵᱤᱫᱷᱟᱱ ᱡᱚᱱᱚᱛᱚᱱᱛᱨᱚ ᱞᱟᱹᱜᱩᱜ ᱢᱟ᱾ ᱟᱨ ᱱᱚᱣᱟ ᱵᱟᱭ ᱦᱩᱭᱩᱜ ᱠᱟᱱ ᱛᱮᱜᱮ ᱟᱵᱚ ᱫᱤᱥᱚᱢ ᱨᱮᱱ ᱦᱚᱲ ᱱᱤᱛᱚᱜ ᱡᱟᱦᱟᱸ ᱛᱤᱱᱟᱹᱜ ᱚᱞᱚᱜ ᱯᱟᱲᱦᱟᱣ ᱦᱚᱲ ᱢᱮᱱᱟᱜ ᱠᱚᱣᱟ, ᱱᱩᱠᱩ ᱦᱚᱸ ᱵᱤᱪᱟᱹᱨ ᱵᱟᱠᱚ ᱧᱟᱢᱮᱫ ᱛᱟᱦᱮᱱᱟ᱾ ᱱᱩᱠᱩ ᱦᱚᱸ ᱢᱟᱱᱮ ᱱᱤᱡᱮᱨᱟᱜ ᱞᱮᱠᱟ ᱟᱯᱱᱟᱨᱟᱜ ᱞᱮᱠᱟ ᱠᱚ ᱛᱟᱦᱮᱸ ᱠᱟᱱ ᱛᱟᱦᱮᱱᱟ᱾ ᱱᱤᱛᱚᱜ ᱫᱚ ᱟᱫᱚ ᱱᱚᱜᱼᱚᱭ ᱵᱚᱱ ᱞᱟᱦᱟ ᱠᱮᱫᱟ ᱵᱤᱪᱟᱹᱨ ᱠᱚ᱾ ᱟᱞᱮ ᱦᱚᱸ ᱱᱚᱣᱟ ᱥᱟᱯᱲᱟᱣ ᱨᱮ ᱢᱮᱱᱟᱜ ᱞᱮᱭᱟ᱾ ᱟᱞᱮ ᱵᱟᱝᱜᱟᱞ ᱨᱮᱦᱚᱸ ᱯᱚᱥᱪᱤᱢ ᱵᱚᱝᱜᱚ ᱨᱟᱡᱽᱡᱚᱯᱟᱞ ᱴᱷᱮᱱ ᱞᱮ ᱮᱢᱟᱣᱟᱭᱟ ᱥᱢᱟᱨᱚᱠ ᱞᱤᱯᱤ᱾ ᱱᱚᱣᱟ ᱞᱟᱹᱜᱤᱫ ᱛᱮ ᱜᱟᱞᱢᱟᱨᱟᱣ ᱦᱩᱭ ᱠᱟᱱᱟ, ᱢᱤᱫ ᱵᱟᱨ ᱴᱟᱠᱟ ᱦᱚᱸ ᱚᱱᱟ ᱞᱟᱹᱜᱤᱫ ᱛᱮ ᱵᱷᱮᱡᱟ ᱦᱩᱭ ᱠᱟᱱᱟ, ᱞᱟᱹᱭ ᱠᱟᱱᱟ᱾ ᱟᱫᱚ ᱱᱤᱛᱚᱜ ᱱᱚᱜᱼᱚᱭ ᱜᱚᱴᱟ ᱩᱲᱤᱥᱥᱟ, ᱡᱷᱟᱲᱠᱷᱚᱸᱰ, ᱵᱟᱝᱜᱟᱞ, ᱵᱤᱦᱟᱨ, ᱱᱚᱜᱼᱚᱭ ᱡᱟᱦᱟᱸ ᱛᱤᱱᱟᱹᱜ ᱟᱵᱚ ᱟᱹᱫᱤᱵᱟᱹᱥᱤ ᱢᱮᱱᱟᱜ ᱠᱚᱣᱟ, ᱱᱚᱣᱟ ᱱᱤᱛᱚᱜ ᱫᱚ ᱥᱚᱝᱵᱤᱫᱷᱟᱱ ᱡᱚᱱᱚᱛᱚᱱᱛᱨᱚ ᱠᱟᱛᱷᱟ ᱱᱚᱣᱟ ᱠᱚ ᱵᱟᱰᱟᱭ ᱧᱟᱢ ᱮᱫᱟ ᱦᱳᱣᱟᱴᱥᱮᱯ, ᱯᱷᱮᱥᱵᱩᱠ ᱛᱮ, ᱱᱚᱜᱼᱚᱭ ᱠᱷᱚᱵᱚᱨ ᱠᱟᱜᱚᱡᱽ ᱛᱮ᱾ ᱛᱚ ᱱᱚᱠᱨᱤᱡᱤᱵᱤ ᱦᱚᱲ, ᱡᱟᱦᱟᱸ ᱛᱤᱱᱟᱹᱜ ᱠᱚᱠᱞᱚᱵ ᱠᱚ ᱛᱟᱦᱮᱸ ᱠᱟᱱᱟ, ᱱᱤᱛᱚᱜ ᱱᱚᱣᱟ ᱠᱚ ᱵᱩᱡᱷᱟᱹᱣ ᱧᱟᱢ ᱮᱫᱟ ᱡᱮ ᱥᱟᱹᱨᱤᱜᱮ ᱩᱱ ᱫᱤᱱ ᱫᱚ ᱟᱵᱚ ᱜᱩᱞᱟᱢᱤ ᱚᱵᱚᱥᱛᱷᱟ ᱨᱮ ᱢᱮᱱᱟᱜ ᱵᱚᱱ ᱛᱮ ᱱᱚᱜᱼᱚᱭ ᱞᱟᱜᱟᱛᱟᱨ, ᱢᱟᱱᱮ, ᱱᱚᱜᱼᱚᱭ ᱰᱟᱹᱱ ᱰᱟᱸᱰᱚᱢ ᱱᱚᱣᱟ ᱠᱚᱢᱟ ᱞᱟᱜᱟᱛᱟᱨ ᱜᱮ ᱢᱮᱱᱟᱜ ᱜᱮᱭᱟ᱾ ᱟᱫᱚ ᱱᱤᱛᱚᱜ ᱥᱮᱸᱜᱮᱞ ᱜᱮ ᱮᱠᱢᱟᱛᱨᱚᱭ ᱠᱟᱹᱢᱤ ᱠᱟᱱ ᱛᱮ ᱱᱚᱣᱟ ᱠᱚ ᱟᱞᱮ ᱱᱚᱣᱟ ᱦᱚᱵᱤᱵᱽᱯᱩᱨ ᱵᱞᱚᱠ ᱥᱮ ᱱᱚᱣᱟ ᱢᱟᱞᱫᱟ ᱡᱤᱞᱟᱹ ᱨᱮᱱᱟᱜ ᱟᱹᱰᱤ ᱜᱟᱱ ᱡᱟᱭᱜᱟ ᱟᱛᱳ ᱟᱛᱳ ᱨᱮ ᱱᱚᱝᱠᱟ ᱢᱟᱨᱰᱟᱨ ᱠᱮᱥ ᱪᱟᱞᱟᱜ ᱠᱟᱱ ᱛᱟᱦᱮᱱᱟ, ᱢᱟᱱᱮ ᱟᱹᱫᱟᱹᱲᱟ᱾ ᱟᱫᱚ ᱱᱤᱛᱚᱜ ᱱᱚᱜᱼᱚᱭ ᱥᱮᱸᱜᱮᱞᱟᱜ ᱚᱵᱷᱤᱡᱟᱱ ᱛᱮ ᱱᱚᱜᱼᱚᱭ ᱟᱹᱰᱤ ᱫᱤᱱ ᱠᱷᱚᱱ ᱱᱚᱜᱼᱚᱭ ᱯᱨᱚᱪᱟᱨ ᱯᱨᱚᱥᱟᱨ ᱛᱮ ᱱᱚᱣᱟ ᱠᱚ ᱡᱤᱱᱤᱥ ᱫᱚ ᱟᱫᱚ ᱱᱚᱝᱠᱟ ᱯᱨᱚᱠᱟᱥ ᱨᱮ ᱵᱟᱭ ᱦᱩᱭᱩᱜ ᱠᱟᱱᱟ, ᱟᱨ ᱥᱮ ᱱᱚᱣᱟ ᱠᱚ ᱟᱹᱰᱤ ᱠᱚᱢ ᱫᱷᱟᱨᱟ ᱜᱮ ᱧᱮᱞᱚᱜ ᱠᱟᱱᱟ᱾ ᱟᱫᱚ ᱱᱤᱛᱚᱜ ᱟᱵᱚ ᱥᱮᱸᱜᱮᱞ ᱚᱵᱷᱤᱡᱟᱱ ᱛᱟᱞᱟ ᱛᱮᱜᱮ ᱜᱚᱢᱠᱮᱭᱟᱜ ᱟᱹᱭᱩᱨ ᱛᱮᱜᱮ ᱱᱚᱜᱼᱚᱭ ᱟᱵᱚ ᱵᱚᱱ ᱠᱟᱹᱢᱤ ᱫᱟᱲᱮᱭᱟᱜ ᱠᱟᱱᱟ᱾ ᱟᱨ ᱱᱤᱛᱚᱜ ᱢᱟᱨᱟᱝ ᱱᱟᱲᱟ ᱵᱚᱱ ᱮᱢ ᱠᱟᱜᱼᱟ, ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ᱾ ᱟᱨ ᱥᱟᱶ ᱥᱟᱶᱛᱮ ᱱᱚᱜᱼᱚᱭ ᱠᱩᱲᱢᱤ ᱠᱚᱠᱚ ᱮᱥᱴᱤᱜ ᱠᱟᱱ ᱛᱟᱦᱮᱸ, ᱱᱚᱣᱟ ᱦᱚᱸ ᱵᱤᱪᱟᱹᱨ ᱯᱷᱟᱭᱞᱟᱜ ᱠᱟᱱᱟ᱾ ᱱᱚᱣᱟᱛᱮ ᱡᱟᱦᱟᱸ ᱛᱤᱱᱟᱹᱜ ᱟᱵᱚ ᱴᱷᱮᱱ ᱡᱩᱢᱤᱫ ᱫᱟᱲᱮ ᱵᱟᱝ ᱛᱟᱦᱮᱸ ᱠᱟᱱᱟ, ᱱᱤᱛᱚᱜ ᱱᱚᱣᱟ ᱡᱩᱢᱤᱫ ᱫᱟᱲᱮ ᱦᱟᱨᱟᱜ ᱠᱟᱱᱟ᱾ ᱡᱮ ᱟᱨ ᱱᱚᱜᱼᱚᱭ ᱡᱷᱟᱲᱠᱷᱚᱸᱰ ᱯᱚᱱᱚᱛ ᱨᱮ ᱱᱩᱱ ᱫᱤᱱ ᱠᱷᱚᱱ ᱱᱚᱜᱼᱚᱭ ᱟᱵᱚ ᱜᱮ ᱥᱮᱸᱜᱮᱞ ᱚᱵᱷᱤᱡᱟᱱ ᱜᱮ ᱢᱮᱱᱫᱟ, ᱨᱟᱡᱽ ᱵᱷᱟᱥᱟ ᱦᱳᱱᱟ ᱪᱟᱦᱤᱭᱮ᱾ ᱨᱟᱡᱽ ᱵᱷᱟᱥᱟ ᱡᱮ ᱠᱚᱨᱟᱣ ᱦᱩᱭ ᱞᱮᱱᱠᱷᱟᱱ ᱜᱮ ᱟᱵᱚᱣᱟᱜ ᱟᱹᱰᱤ ᱢᱟᱨᱟᱝ ᱡᱟᱹᱛᱤ ᱥᱚᱛᱛᱟ ᱦᱟᱨᱟᱜᱼᱟ ᱟᱨ ᱟᱹᱰᱤ ᱜᱟᱱ ᱢᱟᱱᱮ ᱥᱚᱨᱠᱟᱨ ᱞᱮᱵᱮᱞ ᱠᱷᱚᱱ ᱱᱚᱣᱟ ᱵᱚᱱ ᱧᱟᱢᱟ᱾ ᱟᱫᱚ ᱡᱟᱭ ᱵᱟ ᱦᱳᱠ, ᱟᱹᱞᱤᱧ ᱠᱷᱟᱴᱚ ᱵᱩᱡᱷᱟᱹᱣ ᱟᱨ ᱱᱚᱣᱟ ᱨᱤᱯᱳᱨᱴ ᱥᱟᱶᱛᱮ ᱞᱤᱧ ᱞᱟᱹᱭ ᱠᱮᱫᱟ᱾ ᱟᱨ ᱱᱚᱜᱼᱚᱭ ᱞᱟᱜᱟᱛᱟᱨ ᱜᱮ ᱠᱟᱹᱢᱤ ᱢᱮᱱᱟᱜ ᱠᱟᱫᱟ, ᱟᱹᱰᱤ ᱵᱮᱥ᱾ ᱟᱫᱚ ᱱᱤᱭᱟᱹ ᱠᱚ ᱢᱮᱱ ᱠᱟᱛᱮ ᱜᱮᱞᱤᱧ ᱢᱩᱪᱟᱹᱫ ᱫᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾